ᱛᱮᱦᱮᱧᱟᱜ ᱡᱩᱢ ᱢᱤᱴᱤᱝ ᱨᱮ ᱥᱮᱞᱮᱫ ᱟᱠᱟᱱ ᱥᱟᱱᱟᱢ ᱠᱚ ᱤᱧ ᱥᱮᱫ ᱠᱷᱚᱱ ᱫᱩᱞᱟᱹᱲ ᱡᱚᱦᱟᱨ᱾ ᱱᱤᱛ ᱫᱚ ᱤᱧᱟᱹᱜ ᱢᱤᱫ ᱵᱟᱨ ᱠᱟᱛᱷᱟ ᱟᱯᱮ ᱥᱟᱢᱟᱝ ᱨᱤᱧ ᱫᱚᱦᱚᱭᱟ᱾ ᱱᱚᱢᱵᱚᱨ 1 ᱠᱟᱛᱷᱟ ᱫᱚ, ᱱᱚᱜᱼᱚᱭ ᱡᱮ ᱡᱩᱢ ᱢᱤᱴᱤᱝ, ᱱᱚᱣᱟ ᱫᱚ ᱡᱩᱢᱤᱫᱚᱜ ᱞᱟᱹᱜᱤᱫ ᱠᱟᱱᱟ ᱟᱨ ᱡᱤᱛᱠᱟᱹᱨᱚᱜ ᱞᱟᱹᱜᱤᱫ᱾ ᱛᱚ ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱟᱵᱚ ᱥᱟᱯᱲᱟᱜ ᱦᱩᱭᱩᱜᱼᱟ᱾ ᱟᱨ ᱚᱱᱟ ᱥᱟᱯᱲᱟᱣ ᱫᱚᱠᱚ ᱢᱮᱛᱟᱜᱼᱟ ᱴᱨᱮᱱᱤᱝ᱾ ᱟᱨ ᱠᱩᱥᱤ ᱨᱮᱭᱟᱜ ᱠᱟᱛᱷᱟ ᱡᱮ ᱡᱩᱢ ᱥᱚᱵᱫᱚ ᱫᱚ ᱟᱥᱟᱢ ᱟᱨ ᱥᱟᱱᱛᱟᱞ ᱯᱟᱨᱜᱟᱱᱟ ᱨᱮᱫᱚ ᱡᱩᱢ ᱢᱟᱱᱮ ᱡᱩᱢᱤᱫ, ᱢᱟᱱᱮ ᱡᱩᱢ ᱢᱤᱴᱤᱝ ᱵᱚ ᱥᱟᱯᱲᱟᱣ ᱟᱠᱟᱫᱼᱟ᱾ ᱱᱚᱣᱟ ᱯᱨᱳᱜᱨᱟᱢ ᱟᱢᱮᱨᱤᱠᱟ ᱠᱷᱚᱱ ᱵᱚ ᱠᱤᱨᱤᱧ ᱟᱠᱟᱫᱼᱟ᱾ ᱛᱚ ᱱᱚᱣᱟ ᱧᱩᱛᱩᱢ ᱜᱮ ᱡᱩᱢᱤᱫ, ᱢᱟᱱᱮ ᱟᱢᱮᱨᱤᱠᱟ ᱣᱟᱞᱟ ᱦᱚᱸᱭ ᱢᱮᱱᱮᱜᱼᱟ, "ᱢᱟ ᱡᱩᱢᱤᱫᱚᱜ ᱯᱮ᱾" ᱛᱚ ᱡᱩᱢ ᱢᱤᱴᱤᱝ ᱨᱮ ᱡᱟᱦᱟᱸ ᱜᱮᱯᱮ ᱦᱮᱡ ᱟᱠᱟᱱᱟ, ᱟᱨ ᱟᱹᱰᱤ ᱜᱟᱱ ᱫᱚ ᱫᱤᱱ ᱜᱮᱯᱮ ᱥᱟᱢᱤᱞᱚᱜ ᱠᱟᱱᱟ, ᱛᱚ ᱫᱤᱱ ᱜᱮ ᱱᱚᱣᱟ ᱫᱚ ᱴᱨᱮᱱᱤᱝ ᱫᱚ ᱞᱟᱹᱠᱛᱤᱜᱼᱟ᱾ ᱡᱮᱭᱥᱮ ᱥᱠᱩᱞ ᱠᱚᱞᱮᱡᱽ ᱫᱤᱱ ᱜᱮ ᱥᱮᱱᱚᱜ ᱦᱩᱭᱩᱜᱼᱟ, ᱛᱚ ᱚᱱᱠᱟ ᱜᱮ ᱱᱚᱣᱟ ᱡᱩᱢ ᱢᱤᱴᱤᱝ ᱢᱟᱫᱽᱫᱷᱚᱢ ᱛᱮ ᱵᱷᱟᱨᱚᱛ ᱟᱨ ᱵᱷᱟᱨᱚᱛ ᱵᱟᱦᱟᱨ ᱨᱤᱱ ᱟᱵᱚ ᱥᱟᱱᱟᱢ ᱟᱹᱫᱤᱵᱟᱹᱥᱤ ᱠᱚ ᱞᱟᱹᱜᱤᱫ, ᱥᱟᱱᱛᱟᱞ ᱠᱚ ᱞᱟᱹᱜᱤᱫ ᱱᱚᱣᱟ ᱫᱚ ᱴᱨᱮᱱᱤᱝ ᱯᱨᱳᱜᱨᱟᱢ ᱠᱟᱱᱟ᱾ ᱟᱫᱚ ᱱᱚᱣᱟ ᱨᱮ ᱤᱧ ᱱᱚᱝᱠᱟ ᱢᱮᱱ ᱥᱟᱱᱟᱧᱟ, ᱡᱟᱦᱟᱸᱭ ᱠᱚᱯᱮ ᱢᱟᱨᱮ ᱜᱮᱭᱟ, ᱡᱟᱦᱟᱸᱭ ᱠᱚᱯᱮ ᱥᱤᱱᱤᱭᱟᱨ ᱜᱮᱭᱟ, ᱡᱟᱦᱟᱸᱭ ᱠᱚ ᱰᱷᱮᱨ ᱯᱮ ᱚᱞ ᱯᱟᱲᱦᱟᱣ ᱟᱠᱟᱱᱟ, ᱩᱱᱠᱩ ᱫᱚ ᱰᱷᱮᱨ ᱠᱟᱹᱢᱤ ᱞᱟᱹᱠᱛᱤ ᱠᱟᱱᱟ᱾ ᱰᱷᱮᱨ ᱱᱚᱣᱟ ᱥᱚᱢᱟᱡᱽ ᱵᱟᱧᱪᱟᱣ ᱠᱟᱹᱢᱤ ᱨᱮ ᱜᱚᱲᱚᱜ ᱞᱟᱹᱜᱤᱫ ᱥᱚᱢᱚᱭ ᱮᱢᱚᱜ, ᱰᱷᱮᱨ ᱦᱚᱲ ᱥᱟᱞᱟᱜ ᱥᱚᱢᱯᱚᱨᱠ, ᱰᱷᱮᱨ ᱦᱚᱲ ᱵᱩᱡᱷᱟᱹᱣ᱾ ᱟᱨ ᱡᱟᱦᱟᱸᱭ ᱱᱟᱣᱟᱱ ᱜᱮᱭᱟ ᱠᱚ, ᱩᱱᱠᱩ ᱦᱚᱸ ᱠᱟᱹᱡ ᱠᱟᱹᱡ ᱛᱮᱠᱚ ᱪᱮᱫᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱨᱮ ᱪᱮᱫ ᱠᱟᱛᱷᱟᱭ ᱞᱟᱹᱭᱮᱜᱼᱟ, ᱪᱮᱫ ᱞᱮᱠᱟᱛᱮ ᱟᱵᱚᱨᱮᱱ ᱦᱚᱲᱮ ᱡᱩᱢᱤᱫ ᱠᱚᱣᱟ, ᱪᱮᱫ ᱞᱮᱠᱟᱛᱮ ᱧᱩᱛ ᱠᱷᱚᱱ ᱢᱟᱨᱥᱟᱞ ᱥᱮᱫ ᱮ ᱤᱫᱤ ᱠᱚᱣᱟ᱾ ᱟᱫᱚ ᱚᱱᱟ ᱨᱮᱭᱟᱜ ᱛᱤᱱᱟᱹᱜ ᱜᱟᱱ ᱞᱮᱥᱚᱱ ᱢᱮᱱᱟᱜᱼᱟ, ᱢᱟᱱᱮ ᱜᱮᱭᱟᱱ ᱨᱮᱭᱟᱜ ᱠᱞᱟᱥ ᱞᱮᱠᱟ ᱪᱮᱯᱴᱟᱨ ᱢᱮᱱᱟᱜᱼᱟ᱾ ᱛᱚ ᱚᱱᱟᱜᱮ ᱴᱨᱮᱱᱤᱝ᱾ ᱟᱨ ᱟᱵᱚ ᱫᱚ ᱱᱚᱣᱟ ᱦᱚᱸ ᱵᱩᱡᱷᱟᱹᱣ ᱯᱮ, ᱢᱟᱨᱮᱱ ᱠᱚᱦᱚᱸ ᱱᱟᱣᱟᱱ ᱠᱚᱦᱚᱸ, ᱡᱮ ᱱᱚᱣᱟ ᱫᱚ ᱴᱟᱭᱤᱢ ᱯᱟᱥ ᱞᱟᱹᱜᱤᱫ ᱫᱚ ᱵᱟᱵᱚ ᱡᱩᱢ ᱢᱤᱴᱤᱝ ᱮᱜᱼᱟ᱾ ᱴᱟᱭᱤᱢ ᱯᱟᱥ ᱢᱟᱱᱮ ᱡᱮᱢᱚᱱ ᱞᱩᱜᱩᱵᱩᱨᱩ ᱨᱮ, ᱡᱷᱟᱲᱠᱷᱚᱸᱰ ᱨᱮᱭᱟᱜ ᱵᱳᱠᱟᱨᱳ ᱡᱤᱞᱟᱹ ᱨᱮ ᱞᱩᱜᱩᱵᱩᱨᱩ ᱢᱮᱱᱟᱜᱼᱟ, ᱥᱟᱞ ᱨᱮ ᱢᱤᱫ ᱫᱷᱟᱣ ᱚᱸᱰᱮ ᱞᱟᱠᱷ ᱞᱟᱠᱷ ᱦᱚᱲ ᱠᱚ ᱡᱟᱣᱨᱟᱜᱼᱟ᱾ ᱟᱫᱚ ᱤᱧ ᱫᱩᱧ ᱢᱮᱱᱟ ᱚᱱᱟ ᱫᱚ ᱴᱟᱭᱤᱢ ᱯᱟᱥ ᱠᱟᱱᱟ᱾ ᱡᱟᱣᱨᱟᱭᱮᱱᱟᱢ ᱯᱟᱛᱟ ᱞᱮᱠᱟ, ᱟᱨᱮᱢ ᱧᱟᱯᱟᱢᱮᱱᱟᱢ, ᱡᱚᱦᱟᱨ ᱵᱟᱲᱟ ᱠᱮᱜᱼᱟ, ᱮᱱᱮᱡ ᱥᱮᱨᱮᱧ, ᱚᱲᱟᱜ ᱮᱢ ᱨᱩᱣᱟᱹᱲᱮᱱᱟ᱾ ᱤᱱᱟᱹ ᱛᱟᱭᱚᱢ ᱟᱨᱦᱚᱸ ᱫᱚᱥᱟᱨ ᱥᱮᱨᱢᱟ ᱱᱟᱦᱟᱜ ᱮᱢ ᱥᱮᱱᱚᱜᱼᱟ᱾ ᱛᱟᱞᱟ ᱨᱮᱫᱚ ᱪᱮᱫ ᱦᱚᱸ ᱵᱟᱢ ᱜᱟᱞᱢᱟᱨᱟᱣᱟ, ᱪᱮᱫ ᱦᱚᱸ ᱵᱟᱢ ᱠᱟᱹᱢᱤᱭᱟ ᱡᱮ ᱟᱵᱚᱣᱟᱜ ᱥᱟᱨᱱᱟ ᱫᱷᱚᱨᱚᱢ ᱠᱳᱰ ᱪᱮᱫ ᱞᱮᱠᱟᱛᱮ ᱧᱟᱢᱚᱜᱼᱟ, ᱵᱷᱟᱨᱚᱛ ᱥᱚᱨᱠᱟᱨ ᱟᱵᱚᱣᱟᱜ ᱥᱟᱨᱱᱟ ᱫᱷᱚᱨᱚᱢ ᱪᱮᱫ ᱞᱮᱠᱟᱛᱮ ᱢᱟᱱᱚᱛᱟᱭ᱾ ᱱᱚᱣᱟ ᱨᱮᱭᱟᱜ ᱠᱳᱭ ᱵᱷᱤᱡᱚᱱ, ᱢᱤᱥᱚᱱ, ᱮᱠᱥᱚᱱ ᱯᱞᱟᱱ ᱵᱟᱹᱱᱩᱜᱼᱟ᱾ ᱤᱱᱟᱹᱠᱷᱟᱱ ᱞᱩᱜᱩᱵᱩᱨᱩ ᱡᱟᱣᱨᱟᱜ ᱫᱚ ᱴᱟᱭᱤᱢ ᱯᱟᱥ ᱠᱟᱱᱟ, ᱯᱟᱛᱟ ᱨᱮ ᱡᱟᱣᱨᱟᱜ ᱞᱮᱠᱟ᱾ ᱞᱮᱠᱤᱱ ᱟᱵᱚ ᱫᱚ ᱱᱤᱛ ᱫᱤᱱ ᱡᱩᱢ ᱢᱤᱴᱤᱝ ᱢᱟᱫᱽᱫᱷᱚᱢ ᱛᱮ ᱱᱚᱣᱟ ᱜᱮᱵᱚ ᱜᱟᱞᱢᱟᱨᱟᱣ ᱠᱟᱱᱟ ᱡᱮ ᱪᱮᱫ ᱞᱮᱠᱟᱨᱮ ᱟᱵᱚᱨᱮᱱ ᱥᱟᱸᱜᱮ ᱦᱚᱲ ᱵᱚ ᱵᱟᱲᱟᱭ ᱦᱚᱪᱚ ᱠᱚᱣᱟ ᱡᱮ ᱪᱮᱫ ᱞᱮᱠᱟᱛᱮ ᱟᱵᱚ ᱞᱟᱜᱮ ᱵᱚ ᱡᱩᱢᱤᱫᱚᱜᱼᱟ ᱟᱨ ᱪᱮᱫ ᱞᱮᱠᱟᱛᱮ ᱱᱚᱣᱟ ᱧᱩᱛ ᱠᱷᱚᱱ ᱢᱟᱨᱥᱟᱞ ᱥᱮᱫ ᱵᱚ ᱛᱟᱲᱟᱢᱟ, ᱵᱟᱝᱜᱟᱞᱤ, ᱵᱤᱦᱟᱨᱤ, ᱩᱲᱤᱭᱟᱹ ᱠᱚ ᱞᱮᱠᱟ ᱟᱵᱚ ᱦᱚᱸᱵᱚ ᱞᱟᱦᱟᱜᱼᱟ ᱟᱨ ᱫᱤᱠᱩ ᱠᱚᱴᱷᱮᱱ ᱟᱞᱚ ᱵᱚ ᱯᱚᱥᱲᱟᱣ ᱦᱚᱪᱚᱜ ᱢᱟ᱾ ᱛᱚ ᱱᱚᱣᱟ ᱞᱟᱹᱜᱤᱫ ᱜᱮ ᱱᱚᱣᱟ ᱡᱩᱢ ᱢᱤᱴᱤᱝ ᱟᱨ ᱴᱨᱮᱱᱤᱝ ᱫᱚ᱾ ᱫᱚᱥᱟᱨ ᱯᱚᱭᱮᱱᱴ ᱤᱧ ᱱᱚᱣᱟ ᱢᱮᱱ ᱥᱟᱱᱟᱧ ᱠᱟᱱᱟ ᱡᱮ ᱱᱚᱣᱟ ᱡᱩᱢ ᱢᱤᱴᱤᱝ ᱨᱮᱭᱟᱜ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱠᱟᱨᱡᱚᱠᱨᱚᱢ ᱛᱮ ᱵᱚᱦᱩᱛ ᱤᱢᱯᱮᱠᱴ ᱯᱟᱲᱟᱜ ᱠᱟᱱᱟ᱾ ᱚᱱᱟ ᱤᱢᱯᱮᱠᱴ ᱨᱮᱭᱟᱜ ᱢᱤᱫᱴᱟᱝ ᱩᱫᱟᱦᱚᱨᱚᱱ ᱤᱧᱤᱧ ᱞᱟᱹᱭ ᱟᱯᱮ ᱠᱟᱱᱟ, ᱡᱟᱦᱟᱸ ᱟᱹᱰᱤ ᱪᱚᱢᱚᱛᱠᱟᱨᱤᱠ ᱩᱫᱟᱦᱚᱨᱚᱱ ᱠᱟᱱᱟ᱾ ᱱᱚᱜᱼᱚᱭ ᱦᱚᱞᱟ ᱢᱟᱦᱫᱮᱨ ᱥᱮᱸᱜᱮ ᱢᱟᱦᱟ ᱨᱚᱵᱤᱵᱟᱨ ᱦᱤᱞᱳᱜ, 23 ᱟᱜᱚᱥᱴ ᱦᱤᱞᱳᱜ, ᱢᱚᱭᱩᱨᱵᱷᱚᱸᱡᱽ ᱡᱤᱞᱟ ᱨᱮᱭᱟᱜ ᱵᱚᱦᱚᱞᱫᱟ ᱵᱞᱚᱠ ᱨᱮᱭᱟᱜ ᱡᱚᱥᱤᱯᱩᱨ ᱯᱚᱧᱪᱟᱭᱮᱛ ᱨᱮᱭᱟᱜ ᱠᱩᱫᱩᱨᱥᱟᱹᱭ ᱟᱹᱛᱩ ᱨᱮ ᱟᱥᱮᱠᱟ ᱥᱮᱫ ᱠᱷᱚᱡ ᱢᱤᱫᱴᱟᱝ ᱢᱟᱹᱡᱷᱤ ᱠᱚᱣᱟᱜ ᱫᱩᱯᱲᱩᱵ ᱫᱚᱦᱚ ᱞᱮᱱᱟ᱾ ᱚᱱᱟ ᱫᱩᱯᱲᱩᱵ ᱨᱤᱱ ᱟᱹᱭᱩᱨᱤᱭᱟᱹ ᱫᱚ ᱯᱟᱲᱥᱟ ᱯᱤᱲ ᱯᱟᱨᱜᱟᱱᱟ ᱵᱷᱟᱜᱤᱨᱚᱛᱷᱤ ᱦᱟᱸᱥᱫᱟ ᱟᱨ ᱟᱥᱮᱠᱟ ᱜᱚᱰᱮᱛ ᱡᱩᱜᱩ ᱢᱩᱨᱢᱩ, ᱠᱩᱫᱩᱨᱥᱟᱹᱭ ᱟᱨ ᱨᱟᱡᱽᱢᱟᱞ ᱢᱟᱨᱰᱤ ᱠᱚᱣᱟᱜ ᱟᱹᱭᱩᱨ ᱛᱮ ᱱᱚᱣᱟ ᱦᱩᱭ ᱮᱱᱟ᱾ ᱟᱨ ᱚᱱᱟᱨᱮ ᱠᱤᱪᱷᱩ ᱜᱟᱱ ᱢᱟᱹᱡᱷᱤ ᱠᱚᱠᱚ ᱦᱚᱦᱚᱣᱟᱫ ᱠᱚ ᱛᱟᱦᱮᱸᱫ᱾ ᱚᱱᱟ ᱨᱮᱠᱚ ᱜᱟᱞᱢᱟᱨᱟᱣ ᱠᱮᱜᱼᱟ ᱡᱮ 2021 ᱥᱟᱞ ᱨᱮ ᱡᱚᱱᱚᱜᱚᱬᱱᱟ ᱱᱟᱦᱟᱜ ᱦᱩᱭᱩᱜᱼᱟ, ᱛᱚ ᱟᱵᱚ ᱦᱚᱸ ᱥᱟᱨᱱᱟ ᱫᱷᱚᱨᱚᱢ ᱵᱚ ᱚᱞ ᱦᱚᱪᱚᱭᱟ ᱟᱨ ᱱᱟᱣᱟ ᱥᱤᱠᱠᱷᱟ ᱱᱤᱛᱤ ᱨᱮ ᱟᱵᱚᱣᱟᱜ ᱵᱷᱟᱥᱟ ᱛᱮ ᱚᱞ ᱯᱟᱲᱦᱟᱣ ᱨᱮᱭᱟᱜ ᱠᱟᱛᱷᱟ ᱪᱟᱨᱪᱟᱜ ᱠᱟᱱᱟ, ᱱᱚᱣᱟ ᱦᱚᱸ ᱵᱮᱥ ᱠᱟᱛᱷᱟ ᱠᱟᱱᱟ᱾ ᱟᱫᱚ ᱩᱱᱠᱩ ᱛᱟᱭᱚᱢ ᱡᱟᱦᱟᱸ ᱠᱟᱛᱷᱟ ᱢᱩᱞ ᱨᱩᱯ ᱛᱮᱠᱚ ᱞᱟᱹᱭ ᱠᱮᱜᱼᱟ, ᱚᱱᱟ ᱫᱚ ᱱᱚᱣᱟ, ᱩᱱᱠᱩ ᱟᱠᱚᱨᱮᱱ ᱢᱟᱹᱡᱷᱤ ᱠᱚᱠᱚ ᱞᱟᱹᱭᱟᱫ ᱠᱚᱣᱟ ᱡᱮ ᱟᱵᱚ ᱛᱟᱞᱟᱨᱮ ᱱᱤᱛ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱨᱮᱭᱟᱜ ᱠᱟᱛᱷᱟ ᱡᱟᱦᱟᱸᱭ ᱠᱚ ᱨᱚᱲᱮᱜᱼᱟ, ᱩᱱᱠᱩ ᱵᱟᱵᱚ ᱵᱤᱨᱳᱫᱷ ᱠᱚᱣᱟ᱾ ᱢᱟᱱᱮ ᱟᱹᱫᱤᱵᱟᱹᱥᱤ ᱥᱮᱸᱜᱮᱞ ᱚᱵᱷᱤᱭᱟᱱ ᱠᱚ ᱨᱚᱲᱮᱜᱼᱟ, ᱩᱱᱠᱩ ᱵᱟᱵᱚ ᱵᱤᱨᱳᱫᱷ ᱠᱚᱣᱟ᱾ ᱱᱩᱠᱩ ᱵᱚ ᱵᱤᱨᱳᱫᱷ ᱟᱠᱟᱫ ᱠᱚ ᱠᱷᱟᱱ ᱯᱟᱵᱽᱞᱤᱠ ᱪᱮ ᱡᱚᱱᱛᱟ ᱟᱵᱚ ᱠᱚ ᱵᱤᱨᱳᱫᱷ ᱵᱚᱣᱟ, ᱟᱥᱮᱠᱟᱭ ᱵᱤᱨᱳᱫᱷᱟ᱾ ᱟᱨ ᱟᱯᱮ ᱵᱟᱰᱟᱭ ᱫᱚᱨᱠᱟᱨ ᱡᱮ ᱚᱱᱟ ᱡᱚᱥᱤᱯᱩᱨ ᱯᱚᱧᱪᱟᱭᱮᱛ ᱟᱨ ᱚᱱᱟ ᱥᱩᱨ ᱨᱮᱜᱮ ᱵᱚᱰᱯᱚᱲᱥᱟ ᱯᱚᱧᱪᱟᱭᱮᱛ, ᱵᱟᱨᱭᱟ ᱟᱹᱛᱩ ᱡᱚᱥᱤᱯᱩᱨ ᱟᱨ ᱨᱟᱢᱜᱟᱲ ᱨᱮ ᱵᱤᱱᱟᱹ ᱦᱟᱺᱰᱤ ᱯᱟᱹᱨᱣᱟᱹ ᱟᱨ ᱵᱤᱱᱟᱹ ᱨᱩᱢ ᱰᱟᱠᱟᱣ ᱛᱮ ᱵᱷᱟᱸᱰᱟᱱ ᱩᱢ ᱦᱩᱭ ᱞᱮᱱᱟ ᱯᱷᱮᱵᱽᱨᱩᱣᱟᱨᱤ ᱢᱟᱥ ᱨᱮ᱾ ᱟᱨ ᱚᱱᱟ ᱨᱮᱭᱟᱜ ᱵᱤᱨᱳᱫᱷ ᱟᱥᱮᱠᱟ ᱩᱲᱤᱥᱥᱟ ᱥᱮᱠᱨᱮᱴᱟᱨᱤ ᱜᱮ ᱵᱤᱨᱳᱫᱷ ᱞᱟᱜᱼᱟᱭ, ᱵᱷᱤᱰᱤᱭᱳ ᱡᱟᱹᱨᱤ ᱠᱟᱛᱮ, ᱵᱷᱟᱭᱨᱟᱞ ᱠᱟᱛᱮ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱱᱫᱚᱨ ᱢᱳᱦᱚᱱ ᱦᱮᱢᱵᱨᱚᱢ, ᱡᱟᱦᱟᱸ ᱡᱟᱢᱫᱟ ᱵᱞᱚᱠ ᱨᱤᱱᱤᱡ ᱠᱟᱱᱟᱭ᱾ ᱟᱫᱚ ᱱᱩᱠᱩ ᱟᱥᱮᱠᱟ ᱜᱮ ᱱᱤᱛ ᱫᱚ ᱱᱚᱜᱼᱚᱭ 23 ᱛᱟᱹᱨᱤᱠᱷ ᱚᱜᱚᱥᱴ ᱢᱟᱹᱦᱱᱟᱹ, ᱦᱚᱞᱟ ᱢᱟᱦᱫᱮᱨ, ᱠᱩᱫᱩᱨᱥᱟᱹᱭ ᱨᱮ ᱢᱤᱴᱤᱝ ᱠᱟᱛᱮ ᱱᱤᱛ ᱫᱚ ᱱᱚᱣᱟ ᱠᱚ ᱨᱚᱲᱮᱫᱼᱟ ᱡᱮ ᱥᱮᱸᱜᱮᱞ ᱚᱵᱷᱤᱭᱟᱱ ᱵᱟᱵᱚ ᱵᱤᱨᱳᱫᱷ ᱠᱚᱣᱟ, ᱱᱩᱠᱩ ᱜᱮ ᱱᱤᱛ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱚ ᱠᱟᱛᱷᱟᱭᱮᱫᱼᱟ᱾ ᱟᱨ ᱵᱚ ᱵᱤᱨᱳᱫᱷ ᱟᱠᱟᱫ ᱠᱚ ᱠᱷᱟᱱ ᱦᱚᱲ ᱯᱟᱹᱨᱤ ᱟᱵᱚ ᱟᱥᱮᱠᱟ ᱠᱚ ᱵᱤᱨᱳᱫᱷᱟ᱾ ᱟᱫᱚ ᱱᱚᱣᱟ ᱫᱚᱧ ᱢᱮᱱᱟ ᱟᱹᱰᱤ ᱢᱟᱨᱟᱝ ᱯᱚᱨᱤᱵᱚᱨᱛᱚᱱ ᱠᱟᱱᱟ, ᱞᱮᱠᱤᱱ ᱯᱩᱨᱟᱹ ᱯᱚᱨᱤᱵᱚᱨᱛᱚᱱ ᱫᱚ ᱵᱟᱭ ᱦᱩᱭ ᱟᱠᱟᱱᱟ᱾ ᱵᱷᱩᱵᱽᱱᱮᱥᱚᱨ ᱨᱮᱦᱚᱸ ᱟᱥᱮᱠᱟ ᱢᱮᱱᱟᱜᱼᱟ᱾ ᱩᱱᱠᱩ ᱫᱚᱠᱚ ᱢᱮᱱᱮᱜᱼᱟ, ᱟᱵᱚ ᱫᱚ ᱢᱟᱨᱮ ᱰᱟᱦᱟᱨ ᱨᱮᱜᱮ ᱵᱚ ᱛᱟᱦᱮᱱᱟ, ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱧᱟᱢ ᱵᱟᱵᱚ ᱵᱟᱹᱜᱤᱭᱟ᱾ ᱵᱷᱩᱵᱽᱱᱮᱥᱚᱨ ᱫᱚ ᱩᱰᱤᱥᱟ ᱨᱮᱭᱟᱜ ᱨᱟᱡᱽᱫᱷᱟᱱᱤ ᱠᱟᱱᱟ᱾ ᱚᱞᱚᱜ ᱯᱟᱲᱦᱟᱜ ᱦᱚᱲ ᱪᱟᱹᱠᱨᱤᱭᱟᱹ ᱜᱮ ᱚᱸᱰᱮ ᱫᱚ ᱢᱮᱱᱟᱜ ᱠᱚᱣᱟ, ᱞᱮᱠᱤᱱ ᱩᱱᱠᱩ ᱛᱟᱞᱟ ᱨᱮᱦᱚᱸ ᱱᱚᱜᱼᱚ ᱱᱚᱝᱠᱟᱱ ᱜᱟᱞᱢᱟᱨᱟᱣ ᱪᱟᱞᱟᱜ ᱠᱟᱱ ᱜᱮᱭᱟ᱾ ᱨᱟᱩᱨᱠᱮᱞᱟ ᱨᱮᱦᱚᱸ ᱟᱥᱮᱠᱟ ᱢᱮᱱᱟᱜ ᱠᱚᱣᱟ, ᱩᱱᱠᱩ ᱫᱚᱠᱚ ᱛᱷᱤᱨ ᱟᱠᱟᱱᱟ᱾ ᱟᱨ ᱡᱷᱟᱲᱠᱷᱚᱸᱰ ᱨᱮᱦᱚᱸ ᱟᱥᱮᱠᱟ ᱢᱮᱱᱟᱜ ᱠᱚᱣᱟ, ᱱᱩᱠᱩ ᱦᱚᱸᱠᱚ ᱛᱷᱤᱨ ᱟᱠᱟᱱᱟ᱾ ᱟᱨ ᱵᱳᱠᱟᱨᱳ ᱥᱮᱫ ᱨᱮᱦᱚᱸ ᱟᱥᱮᱠᱟ ᱢᱮᱱᱟᱜ ᱠᱚᱣᱟ, ᱩᱱᱠᱩ ᱠᱚ ᱛᱷᱤᱨ ᱟᱠᱟᱱᱟ᱾ ᱵᱟᱠᱷᱟᱱ ᱩᱱᱠᱩ ᱫᱚ ᱵᱷᱤᱛᱟᱹᱨ ᱵᱷᱤᱛᱟᱹᱨ ᱞᱟᱡ ᱦᱟᱹᱥᱩ ᱠᱚ ᱠᱟᱱᱟ ᱟᱨ ᱠᱚ ᱵᱤᱨᱳᱫᱷ ᱠᱟᱱᱟ᱾ ᱞᱮᱠᱤᱱ ᱤᱧ ᱟᱯᱮ ᱱᱚᱣᱟ ᱞᱟᱹᱭ ᱥᱟᱱᱟᱧ ᱠᱟᱱᱟ ᱡᱮ ᱱᱚᱜᱼᱚᱭ ᱡᱮ ᱟᱥᱮᱠᱟ ᱞᱮᱠᱟᱱ ᱥᱚᱝᱜᱚᱴᱷᱚᱱ, ᱡᱟᱦᱟᱸ ᱜᱩᱨᱩ ᱜᱚᱢᱠᱮ ᱨᱚᱜᱷᱩᱱᱟᱛᱷ ᱢᱩᱨᱢᱩ ᱜᱮ ᱵᱮᱨᱮᱫ ᱞᱟᱜᱼᱟᱭ ᱚᱞᱪᱤᱠᱤ ᱯᱟᱥᱱᱟᱣ ᱞᱟᱹᱜᱤᱫ, ᱚᱱᱟ ᱥᱚᱝᱜᱚᱴᱷᱚᱱ ᱨᱤᱱ ᱦᱚᱲ ᱫᱚ ᱩᱭᱦᱟᱹᱨ ᱯᱮ, ᱥᱮᱫᱟᱭ ᱠᱷᱚᱡ ᱱᱤᱛ 60-70 ᱥᱟᱞ ᱦᱩᱭᱮᱱᱟ, ᱱᱚᱣᱟ ᱜᱮᱠᱚ ᱯᱨᱚᱪᱟᱨ ᱠᱮᱜᱼᱟ, ᱟᱵᱚ ᱫᱚ ᱥᱮᱫᱟᱭ ᱞᱮᱠᱟᱜᱮ ᱜᱚᱢᱠᱮ, ᱟᱵᱚ ᱫᱚ ᱱᱚᱱ ᱯᱚᱞᱤᱴᱤᱠᱟᱞ ᱜᱚᱢᱠᱮ, ᱟᱵᱚ ᱫᱚ ᱥᱚᱢᱟᱡᱽ ᱨᱮ ᱨᱟᱡᱽᱱᱤᱛᱤ ᱵᱟᱵᱚ ᱜᱟᱞᱢᱟᱨᱟᱣᱟ᱾ ᱞᱮᱠᱤᱱ ᱟᱵᱚ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱱᱤᱭᱟᱹ ᱫᱷᱟᱣ ᱵᱤᱥᱥᱚ ᱟᱹᱫᱤᱵᱟᱹᱥᱤ ᱫᱤᱵᱚᱥ 9 ᱚᱜᱚᱥᱴ 2020 ᱨᱮ, 20 ᱨᱮ ᱜᱚᱴᱟ ᱵᱷᱟᱨᱚᱛ, ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱨᱮ ᱢᱩᱠᱷᱭᱚᱢᱚᱱᱛᱨᱤ ᱦᱮᱢᱚᱱᱛ ᱥᱚᱨᱮᱱ, ᱨᱟᱡᱽᱯᱟᱞ ᱫᱨᱚᱯᱚᱫᱤ ᱢᱩᱨᱢᱩ, ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤᱭᱟᱜ ᱯᱩᱛᱞᱟ ᱫᱟᱦᱟᱱ, ᱠᱩᱥ ᱯᱩᱛᱩᱞ ᱫᱟᱦᱟᱱ ᱜᱚᱴᱟ ᱵᱚ ᱦᱩᱭ ᱠᱮᱜᱼᱟ᱾ ᱚᱱᱟ ᱨᱮᱭᱟᱜ ᱮᱞᱟᱝ ᱱᱤᱛ ᱵᱟᱡᱟᱣᱟᱫ ᱠᱚᱣᱟ ᱦᱚᱲ ᱠᱚ᱾ ᱟᱹᱛᱩ ᱟᱹᱛᱩ ᱨᱮᱠᱚ ᱪᱟᱨᱪᱟᱭᱮᱜᱼᱟ, ᱮᱭᱟ, ᱪᱮᱫᱟᱜ ᱠᱚ ᱡᱮᱨᱮᱫ ᱠᱚ ᱠᱟᱱᱟ ᱱᱩᱠᱩ? ᱤᱱᱟᱹᱠᱷᱟᱱ ᱞᱟᱹᱭ ᱟᱠᱚ ᱦᱩᱭᱩᱜ ᱠᱟᱱᱟ, ᱱᱩᱠᱩ ᱠᱟᱨᱚᱱ ᱛᱮᱜᱮ ᱟᱵᱚᱣᱟᱜ ᱥᱟᱱᱛᱟᱞᱤ ᱯᱟᱹᱨᱥᱤ ᱟᱨ ᱚᱞᱪᱤᱠᱤ ᱡᱷᱟᱲᱠᱷᱚᱸᱰ ᱨᱮ ᱨᱟᱡᱽ ᱵᱷᱟᱥᱟ ᱵᱟᱭ ᱵᱮᱱᱟᱜ ᱠᱟᱱᱟ᱾ ᱱᱩᱠᱩ ᱠᱟᱨᱚᱱ ᱛᱮᱜᱮ ᱟᱵᱚ ᱡᱟᱦᱮᱨ ᱛᱷᱟᱱ ᱨᱮ ᱵᱚᱸᱜᱟᱜ ᱦᱚᱲ ᱠᱚᱣᱟᱜ ᱥᱟᱨᱱᱟ ᱫᱷᱚᱨᱚᱢ ᱵᱟᱭ ᱢᱟᱱᱚᱛᱚᱜ ᱠᱟᱱᱟ᱾ ᱟᱨ ᱱᱩᱠᱩ ᱠᱟᱨᱚᱱ ᱛᱮᱜᱮ ᱚᱞ ᱯᱟᱲᱦᱟᱣ ᱟᱵᱚᱨᱮᱱ ᱠᱚᱲᱟ ᱟᱨ ᱠᱩᱲᱤ ᱠᱚ ᱡᱷᱟᱲᱠᱷᱚᱸᱰ ᱨᱮ ᱱᱚᱠᱨᱤ ᱵᱟᱠᱚ ᱧᱟᱢᱮᱜᱼᱟ᱾ ᱟᱨ ᱱᱩᱠᱩ ᱠᱟᱨᱚᱱ ᱛᱮᱜᱮ ᱟᱵᱚᱨᱮᱱ ᱵᱤᱨ ᱵᱟᱱᱴᱟ ᱥᱤᱫᱩ ᱢᱩᱨᱢᱩᱣᱟᱜ ᱵᱚᱝᱥᱚᱡᱽ ᱨᱤᱱᱤᱡ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ 12 ᱡᱩᱱ 2020 ᱨᱮ᱾ ᱥᱤᱵᱤᱟᱭ ᱡᱟᱸᱪ ᱨᱮᱭᱟᱜ ᱟᱫᱮᱥ ᱢᱩᱠᱷᱭᱚᱢᱚᱱᱛᱨᱤ ᱦᱮᱢᱚᱱᱛ ᱥᱚᱨᱮᱱ ᱵᱟᱭ ᱮᱢᱮᱜᱼᱟ᱾ ᱟᱨ ᱱᱩᱠᱩ ᱠᱟᱨᱚᱱ ᱛᱮᱜᱮ ᱟᱵᱚ ᱵᱚ ᱤᱪᱪᱷᱟᱭᱮᱜᱼᱟ, ᱢᱟᱝᱮᱜᱼᱟ ᱡᱮ ᱥᱤᱫᱩ ᱢᱩᱨᱢᱩᱣᱟᱜ ᱵᱚᱝᱥᱚᱡᱽ, ᱵᱤᱨᱥᱟ ᱢᱩᱱᱰᱟᱣᱟᱜ ᱵᱚᱝᱥᱚᱡᱽ ᱞᱟᱹᱜᱤᱫ ᱵᱟᱨᱭᱟ ᱴᱨᱟᱥᱴ ᱵᱮᱱᱟᱜ ᱢᱟ ᱟᱨ ᱥᱚᱨᱠᱟᱨ 100 ᱠᱳᱴᱤ ᱴᱟᱠᱟ ᱚᱱᱟᱨᱮ ᱮᱢ ᱜᱚᱲᱚᱜ ᱢᱟᱭ, ᱡᱮᱢᱚᱱ ᱚᱱᱟ ᱴᱟᱠᱟ ᱨᱮᱭᱟᱜ ᱥᱩᱫ, ᱤᱱᱴᱟᱨᱮᱥᱴ ᱛᱮᱜᱮ ᱱᱩᱠᱩ ᱨᱤᱱ ᱵᱚᱝᱥᱚᱡᱽ ᱠᱚ ᱡᱟᱭᱡᱩᱜᱽ ᱠᱩᱥᱤ ᱨᱮᱠᱚ ᱛᱟᱦᱮᱸ ᱫᱟᱲᱮᱭᱟᱜ ᱢᱟ᱾ ᱛᱚ ᱡᱚᱠᱷᱚᱱ ᱱᱚᱣᱟ ᱠᱟᱛᱷᱟ ᱞᱟᱹᱭ ᱟᱠᱚ ᱠᱷᱟᱱ ᱦᱚᱲ ᱠᱚ ᱡᱮ ᱱᱚᱣᱟ ᱠᱚ ᱠᱟᱨᱚᱱ ᱛᱮᱞᱮ ᱡᱮᱨᱮᱫ ᱠᱚ ᱠᱟᱱᱟ, ᱤᱱᱟᱹᱠᱷᱟᱱ ᱩᱱᱠᱩ ᱦᱚᱲ ᱜᱮᱠᱚ ᱢᱮᱱᱮᱫᱼᱟ, ᱛᱚᱵᱮ ᱫᱤᱱ ᱜᱮᱵᱚ ᱡᱮᱨᱮᱫ ᱠᱚᱣᱟ᱾ ᱱᱩᱠᱩ ᱢᱟ ᱥᱚᱢᱟᱡᱽ ᱜᱚᱜᱚᱡ ᱠᱟᱱᱟ ᱠᱚ, ᱟᱵᱚᱣᱟᱜ ᱵᱷᱟᱥᱟ, ᱟᱵᱚᱣᱟᱜ ᱫᱷᱚᱨᱚᱢ, ᱟᱵᱚᱣᱟᱜ ᱱᱚᱠᱨᱤ, ᱟᱵᱚᱣᱟᱜ ᱫᱤᱥᱚᱢ ᱠᱚ ᱟᱹᱠᱷᱨᱤᱧᱮᱜᱼᱟ᱾ ᱛᱚ ᱤᱧᱟᱹᱜ ᱢᱮᱱ ᱨᱮᱭᱟᱜ ᱟᱯᱮ ᱠᱚ ᱛᱟᱞᱟᱨᱮ ᱡᱮ ᱟᱵᱚ ᱫᱚ ᱠᱮᱵᱚᱞ ᱟᱭᱰᱤᱭᱳᱞᱚᱡᱤ ᱫᱚ ᱵᱟᱵᱚ ᱞᱟᱹᱭᱮᱜᱼᱟ, ᱢᱟᱱᱮ ᱵᱤᱪᱟᱹᱨ ᱫᱷᱟᱨᱟ ᱮᱠᱞᱟ ᱫᱚ ᱵᱟᱵᱚ ᱢᱮᱱᱮᱜᱼᱟ, ᱟᱵᱚ ᱫᱚ ᱠᱟᱨᱡᱚᱠᱨᱚᱢ ᱦᱚᱸᱵᱚ ᱥᱟᱢᱟᱝ ᱟᱠᱟᱜᱼᱟ᱾ ᱟᱨᱦᱚᱸ ᱱᱚᱣᱟ ᱠᱚ ᱠᱟᱨᱡᱚᱠᱨᱚᱢ ᱞᱟᱹᱜᱤᱫ, ᱱᱚᱣᱟ ᱠᱚ ᱢᱩᱫᱽᱫᱟ ᱞᱟᱹᱜᱤᱫ 9 ᱥᱤᱛᱚᱢᱵᱚᱨ, 9/9/2020 ᱨᱮ ᱟᱨᱦᱚᱸ ᱵᱷᱟᱨᱚᱛ ᱡᱟᱠᱟᱛ ᱜᱚᱴᱟ ᱵᱚ ᱡᱮᱨᱮᱫ ᱠᱚ ᱞᱟᱹᱜᱤᱫ ᱱᱩᱠᱩ᱾ ᱟᱫᱚ ᱡᱮᱨᱮᱫ ᱡᱮᱨᱮᱫ ᱛᱮᱜᱮ ᱟᱵᱚᱨᱮᱱ ᱱᱮᱛᱟ ᱠᱚᱦᱚᱸ ᱵᱚ ᱡᱮᱨᱮᱫ ᱡᱟᱜᱣᱟᱨ ᱠᱚᱣᱟ, ᱟᱨ ᱵᱟᱠᱷᱟᱱ ᱡᱮᱨᱮᱫ ᱜᱚᱡ ᱠᱟᱠᱚᱣᱟ ᱵᱚ, ᱵᱟᱝᱠᱷᱟᱱ ᱟᱵᱚ ᱠᱚ ᱜᱚᱡ ᱵᱚᱣᱟ᱾ ᱟᱨ ᱟᱵᱚᱨᱮᱱ ᱡᱟᱦᱟᱸᱭ ᱡᱚᱱᱚᱛᱟ ᱪᱮ ᱯᱟᱵᱽᱞᱤᱠ ᱦᱚᱸᱠᱚ ᱡᱟᱹᱯᱤᱫ ᱟᱠᱟᱜᱼᱟ, ᱱᱩᱠᱩ ᱦᱚᱸ ᱡᱮᱨᱮᱫ ᱡᱮᱨᱮᱫ ᱠᱟᱛᱮ ᱵᱚ ᱡᱟᱜᱣᱟᱨ ᱠᱚᱣᱟ, ᱵᱟᱠᱷᱟᱱ ᱱᱩᱠᱩ ᱡᱟᱹᱯᱤᱫ ᱠᱟᱨᱚᱱ ᱛᱮ, ᱱᱩᱠᱩ ᱨᱩᱢᱩᱜ ᱵᱩᱞᱩᱜ ᱰᱟᱸᱰᱚᱢ ᱵᱟᱨᱚᱱ ᱟᱨ ᱰᱟᱹᱱ ᱧᱟᱧᱟᱢ ᱠᱚ ᱠᱟᱨᱚᱱ ᱛᱮ ᱟᱵᱚ ᱡᱮᱛᱮ ᱦᱚᱲ ᱵᱚ ᱜᱚᱡ ᱪᱟᱵᱟᱜᱼᱟ᱾ ᱛᱚ ᱱᱚᱣᱟ ᱥᱮᱠᱮᱱᱰ ᱯᱚᱭᱮᱱᱴ ᱤᱧ ᱟᱯᱮᱧ ᱞᱟᱹᱭᱟᱫ ᱯᱮᱭᱟ ᱡᱮ ᱢᱚᱭᱩᱨᱵᱷᱚᱸᱡᱽ ᱡᱤᱞᱟᱹ ᱨᱮᱭᱟᱜ ᱵᱚᱦᱚᱞᱫᱟ ᱵᱞᱚᱠ ᱨᱮᱭᱟᱜ ᱡᱚᱥᱤᱯᱩᱨ ᱯᱚᱧᱪᱟᱭᱮᱛ ᱨᱮᱭᱟᱜ ᱠᱩᱫᱩᱨᱥᱟᱹᱭ ᱟᱛᱳ ᱨᱮ ᱟᱥᱮᱠᱟ ᱵᱟᱞᱟ ᱠᱚ ᱢᱤᱴᱤᱝ ᱠᱮᱜᱼᱟ᱾ ᱥᱤᱫᱷᱟᱹ ᱫᱚ ᱵᱟᱠᱚ ᱢᱮᱱᱮᱜᱼᱟ ᱞᱟᱡᱟᱣ ᱛᱮ ᱡᱮ ᱟᱹᱫᱤᱵᱟᱹᱥᱤ ᱥᱮᱸᱜᱮᱞ ᱚᱵᱷᱤᱭᱟᱱ, ᱞᱮᱠᱤᱱ ᱱᱚᱣᱟ ᱜᱮᱠᱚ ᱢᱮᱱᱮᱜᱼᱟ, ᱡᱟᱦᱟᱸᱭ ᱠᱚ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱚ ᱨᱚᱲᱮᱜᱼᱟ, ᱟᱵᱚ ᱩᱱᱠᱩ ᱱᱤᱛ ᱫᱚ ᱵᱟᱵᱚ ᱵᱤᱨᱳᱫᱷ ᱠᱚᱣᱟ, ᱵᱟᱠᱷᱟᱱ ᱡᱚᱱᱚᱛᱟ ᱟᱵᱚ ᱠᱚ ᱵᱤᱨᱳᱫᱷ ᱵᱚᱣᱟ, ᱟᱵᱚᱣᱟᱜ ᱥᱚᱝᱜᱚᱴᱷᱚᱱ ᱨᱮ ᱪᱤᱞᱤ ᱦᱚᱸ ᱵᱟᱠᱚ ᱛᱟᱦᱮᱱᱟ᱾ ᱛᱚ ᱤᱧ ᱱᱚᱝᱠᱟᱧ ᱩᱭᱦᱟᱹᱨᱮᱜᱼᱟ, ᱟᱵᱚᱣᱟᱜ ᱱᱚᱣᱟ ᱢᱟᱨᱮ ᱰᱟᱦᱟᱨ ᱠᱷᱚᱱ ᱱᱟᱣᱟ ᱰᱟᱦᱟᱨ ᱠᱟᱛᱷᱟ ᱯᱨᱚᱪᱟᱨ ᱟᱨ ᱞᱟᱜᱟᱛᱟᱨ ᱠᱟᱨᱡᱚᱠᱨᱚᱢ᱾ ᱚᱱᱟᱛᱮ ᱤᱧ ᱛᱮᱦᱮᱧ ᱟᱯᱮ ᱱᱚᱣᱟᱧ ᱱᱤᱨᱫᱮᱥᱮᱫ ᱯᱮᱭᱟ ᱡᱮ 9 ᱥᱮᱯᱴᱮᱢᱵᱚᱨ 2020 ᱥᱟᱞ ᱨᱮᱫᱚ ᱡᱟᱦᱟᱸ ᱛᱤᱱᱟᱹᱜ ᱟᱹᱛᱩ ᱨᱮ ᱱᱚᱣᱟ ᱯᱩᱛᱞᱟ ᱫᱟᱦᱚᱱ ᱠᱟᱨᱡᱚᱠᱨᱚᱢ ᱦᱩᱭ ᱫᱟᱲᱮᱭᱟᱜᱼᱟ, ᱠᱩᱥ ᱯᱩᱛᱩᱞ ᱫᱟᱦᱚᱱ, ᱚᱱᱟ ᱱᱤᱛ ᱠᱷᱚᱱ ᱥᱟᱯᱲᱟᱣ ᱯᱮ᱾ ᱟᱨ ᱯᱮᱭᱟ ᱵᱩᱥᱩᱵ ᱨᱤᱱ ᱱᱩᱠᱩ ᱦᱚᱲ ᱵᱮᱱᱟᱣ ᱠᱟᱛᱮ ᱟᱹᱛᱩ ᱨᱮ ᱴᱟᱢᱟᱠ ᱜᱩᱲᱜᱩᱰᱟᱹᱣ ᱠᱟᱛᱮ ᱪᱮᱛᱟᱱ ᱴᱚᱞᱟ ᱠᱷᱚᱱ ᱞᱟᱛᱟᱨ ᱴᱚᱞᱟ ᱠᱩᱞᱦᱤ ᱨᱮ ᱢᱟᱲᱟᱝ ᱜᱚᱜ ᱟᱹᱪᱩᱨ ᱠᱚᱯᱮ᱾ ᱤᱱᱟᱹ ᱛᱟᱭᱚᱢ ᱠᱩᱞᱦᱤ ᱛᱟᱞᱟᱨᱮ ᱩᱱᱠᱩ ᱫᱚ ᱡᱮᱨᱮᱫ ᱟᱠᱚ ᱯᱮ, ᱛᱟᱠᱤ ᱦᱚᱲ ᱠᱚ ᱧᱮᱞ ᱠᱚᱢᱟ ᱟᱨ ᱠᱚ ᱵᱟᱰᱟᱭ ᱢᱟ ᱡᱮ ᱪᱮᱫᱟᱜ ᱵᱚ ᱡᱮᱨᱮᱫ ᱠᱚ ᱠᱟᱱᱟ᱾ ᱟᱨ ᱡᱩᱫᱤ ᱵᱟᱵᱚ ᱡᱮᱨᱮᱫ ᱠᱚᱣᱟ, ᱤᱧᱤᱧ ᱞᱟᱹᱭ ᱟᱯᱮ ᱠᱟᱱᱟ, ᱜᱟᱯᱟ ᱫᱤᱠᱩ ᱟᱵᱚ ᱠᱚ ᱡᱮᱨᱮᱫ ᱵᱚᱣᱟ᱾ ᱡᱮᱢᱚᱱ ᱵᱤᱨ ᱵᱟᱱᱴᱟ ᱥᱤᱫᱩ ᱢᱩᱨᱢᱩ ᱨᱤᱱᱤᱡ ᱵᱚᱝᱥᱚᱡᱽ ᱨᱟᱢᱮᱥᱣᱚᱨ ᱢᱩᱨᱢᱩ ᱠᱚ ᱡᱮᱨᱮᱫ ᱜᱚᱡ ᱠᱮᱫᱮᱭᱟ᱾ ᱟᱨ ᱛᱮᱦᱮᱧ ᱨᱟᱢᱮᱥᱣᱚᱨ ᱢᱩᱨᱢᱩ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱪᱷᱟᱰᱟ ᱪᱤᱞᱤ ᱦᱚᱸ ᱪᱮᱫ ᱦᱚᱸ ᱵᱟᱠᱚ ᱨᱚᱲᱮᱫᱼᱟ᱾ ᱛᱚ ᱱᱚᱝᱠᱟ ᱜᱮ ᱡᱩᱫᱤ ᱠᱚᱸᱫᱟ ᱠᱩᱸᱫᱤ ᱞᱮᱠᱟ ᱵᱚ ᱛᱟᱦᱮᱱᱟ, ᱛᱚ ᱱᱩᱱᱟᱹᱜ ᱢᱟᱨᱟᱝ ᱵᱤᱨ ᱵᱟᱱᱴᱟ ᱯᱚᱨᱤᱵᱟᱨ ᱥᱟᱞᱟᱜ ᱱᱚᱝᱠᱟ ᱚᱱᱱᱭᱟᱭ ᱚᱛᱛᱟᱪᱟᱨ ᱦᱩᱭᱩᱜ ᱠᱟᱱᱟ, ᱤᱱᱟᱹᱠᱷᱟᱱ ᱥᱟᱫᱷᱟᱨᱚᱱ ᱦᱚᱲ ᱥᱟᱞᱟᱜ ᱫᱚ ᱪᱮᱫ, ᱚᱠᱚᱭ ᱠᱷᱟᱹᱛᱤᱨ ᱟᱵᱚᱣᱟ? ᱛᱚ ᱱᱚᱣᱟ ᱠᱟᱛᱷᱟ ᱟᱯᱮ ᱥᱟᱢᱟᱝ ᱨᱮ ᱤᱢᱯᱮᱠᱴ, ᱢᱟᱱᱮ ᱯᱨᱚᱵᱷᱟᱵᱽ ᱨᱮᱭᱟᱜ ᱡᱟᱱᱠᱟᱨᱤ ᱞᱮᱠᱟᱛᱤᱧ ᱞᱟᱹᱭᱟᱫ ᱯᱮᱭᱟ᱾ ᱱᱤᱛ ᱫᱚ ᱛᱮᱥᱟᱨ ᱠᱟᱛᱷᱟ ᱤᱧ ᱟᱯᱮ ᱞᱟᱹᱭ ᱥᱟᱱᱟᱧ ᱠᱟᱱᱟ᱾ 11 ᱚᱜᱚᱥᱴ ᱛᱟᱹᱨᱤᱠᱷ ᱧᱩᱛᱩᱢ ᱛᱮ ᱥᱟᱱᱛᱟᱞ ᱯᱟᱨᱜᱟᱱᱟ ᱨᱤᱱ ᱤᱥᱟᱹᱭ ᱵᱮᱱᱟᱣ ᱟᱠᱟᱱ ᱥᱟᱱᱛᱟᱞ ᱠᱚ ᱚᱞ ᱠᱟᱛᱮ ᱢᱩᱠᱷᱭᱚᱢᱚᱱᱛᱨᱤ ᱠᱚ ᱮᱢᱟᱫ ᱫᱮᱭᱟ ᱡᱮ ᱚᱞ ᱪᱤᱠᱤ ᱫᱚ ᱚᱞ ᱯᱟᱲᱦᱟᱣ ᱟᱞᱚ ᱦᱩᱭᱩᱜ ᱢᱟ ᱡᱷᱟᱲᱠᱷᱚᱸᱰ ᱨᱮ᱾ ᱡᱷᱟᱲᱠᱷᱚᱸᱰ ᱨᱮ ᱥᱟᱱᱛᱟᱞ ᱵᱷᱟᱥᱟ ᱫᱚ ᱨᱳᱢᱟᱱ ᱞᱤᱯᱤ ᱛᱮᱜᱮ ᱚᱞᱚᱜ ᱢᱟ ᱟᱨ ᱚᱱᱟ ᱛᱮᱜᱮ ᱚᱞ ᱯᱟᱲᱦᱟᱣ ᱦᱩᱭᱩᱜ ᱢᱟ᱾ ᱟᱨ ᱚᱱᱟ ᱪᱤᱴᱷᱤ ᱫᱚ JMM ᱨᱤᱱᱤᱡ MLA Nalin Soren, ᱡᱟᱦᱟᱸᱭ ᱢᱟᱲᱟᱝ ᱢᱚᱱᱛᱨᱤ ᱦᱚᱸᱭ ᱛᱟᱦᱮᱸ ᱠᱟᱱᱟ, ᱩᱱᱤ ᱚᱞ ᱠᱟᱛᱮ ᱢᱩᱠᱷᱭᱚᱢᱚᱱᱛᱨᱤ ᱮᱢᱟᱫ ᱫᱮᱭᱟ ᱚᱱᱟ ᱪᱮᱛᱟᱱ ᱨᱮ ᱨᱮᱠᱚᱢᱮᱱᱰᱮᱥᱚᱱ, ᱚᱱᱩᱥᱚᱝᱥᱟ, ᱡᱮ ᱡᱟᱦᱟᱸ ᱢᱟᱝ ᱦᱩᱭ ᱟᱠᱟᱱᱟ, ᱚᱱᱟ ᱢᱟᱝ ᱵᱚ ᱵᱟᱛᱟᱣ ᱢᱟᱱᱟᱣ ᱢᱟ᱾ ᱢᱟᱱᱮ ᱚᱞᱪᱤᱠᱤ ᱫᱚ ᱵᱟᱝ ᱠᱟᱛᱮ ᱡᱷᱟᱲᱠᱷᱚᱸᱰ ᱨᱮᱫᱚ ᱩᱱᱠᱩ ᱤᱝᱨᱮᱡᱽ ᱠᱚᱣᱟᱜ, ᱤᱥᱟᱹᱭ ᱠᱚᱣᱟᱜ ᱡᱟᱦᱟᱸ ᱞᱤᱯᱤ ᱪᱮ ᱦᱚᱨᱚᱯ, ᱚᱱᱟ ᱨᱳᱢᱟᱱ ᱞᱤᱯᱤ ᱛᱮ ᱚᱞ ᱯᱟᱲᱦᱟᱣ ᱦᱩᱭᱩᱜ ᱢᱟ᱾ ᱟᱫᱚ ᱱᱚᱣᱟ ᱟᱵᱚ ᱞᱟᱹᱜᱤᱫ ᱟᱹᱰᱤ ᱢᱟᱨᱟᱝ ᱠᱷᱟᱛᱨᱟ ᱨᱮᱭᱟᱜ ᱢᱤᱫᱴᱟᱝ ᱥᱟᱸᱫᱮᱥ ᱠᱟᱱᱟ᱾ ᱢᱟᱱᱮ ᱟᱵᱚᱣᱟᱜ ᱚᱞᱪᱤᱠᱤ ᱡᱮᱨᱮᱫ ᱨᱮᱭᱟᱜ ᱢᱤᱫᱴᱟᱝ ᱟᱹᱰᱤ ᱢᱟᱨᱟᱝ ᱥᱟᱸᱫᱮᱥ ᱠᱟᱱᱟ, ᱥᱟᱵᱫᱷᱟᱱᱚᱜ ᱞᱟᱹᱜᱤᱫ, ᱡᱮ ᱱᱩᱠᱩ JMM party ᱫᱚ ᱟᱵᱚᱣᱟᱜ ᱵᱷᱟᱥᱟ ᱟᱨ ᱟᱵᱚᱣᱟᱜ ᱞᱤᱯᱤ ᱫᱚ ᱵᱟᱠᱚ ᱠᱩᱥᱤᱭᱟᱜ ᱠᱟᱱᱟ᱾ ᱱᱩᱠᱩ ᱫᱚ ᱤᱥᱟᱹᱭ ᱠᱚᱣᱟᱜ ᱵᱷᱟᱥᱟ ᱟᱨ ᱞᱤᱯᱤ ᱥᱟᱞᱟᱜ ᱛᱟᱲᱟᱢ ᱥᱟᱱᱟᱭᱮᱫ ᱠᱚᱣᱟ᱾ ᱛᱚ ᱱᱚᱣᱟ ᱜᱷᱚᱴᱚᱱᱟ ᱛᱮ ᱱᱤᱛ ᱯᱩᱥᱴᱟᱹᱣ ᱩᱛᱟᱹᱨᱚᱜ ᱠᱟᱱᱟ ᱡᱮ JMM party ᱫᱚ ᱤᱥᱟᱹᱭ ᱠᱚ ᱞᱟᱹᱜᱤᱫ ᱮ ᱠᱟᱹᱢᱤ ᱠᱟᱱᱟ, ᱥᱟᱨᱱᱟ ᱫᱷᱚᱨᱚᱢ ᱞᱟᱹᱜᱤᱫ ᱫᱚ ᱵᱟᱝᱜᱮ᱾ ᱨᱳᱢᱟᱱ ᱞᱤᱯᱤ ᱞᱟᱹᱜᱤᱫ ᱮ ᱠᱟᱹᱢᱤ ᱠᱟᱱᱟ, ᱚᱞ ᱪᱤᱠᱤ ᱞᱟᱹᱜᱤᱫ ᱫᱚ ᱵᱟᱝᱜᱮ᱾ ᱟᱨ ᱟᱯᱮ ᱟᱨᱦᱚᱸ ᱢᱤᱫᱴᱟᱝ ᱵᱟᱰᱟᱭ ᱫᱚᱨᱠᱟᱨ, ᱱᱚᱣᱟ ᱢᱟᱲᱟᱝ ᱛᱮ ᱵᱤᱡᱮᱯᱤ ᱥᱚᱨᱠᱟᱨ ᱛᱟᱦᱮᱸ ᱠᱟᱱᱟ, ᱨᱚᱜᱷᱩᱵᱚᱨ ᱫᱟᱥ ᱢᱩᱠᱷᱭᱚᱢᱚᱱᱛᱨᱤ ᱛᱟᱦᱮᱸ ᱠᱟᱱᱟᱭ᱾ ᱩᱱᱤ ᱫᱚ ᱜᱚᱴᱟ ᱥᱟᱱᱛᱟᱞ ᱯᱟᱨᱜᱟᱱᱟ ᱨᱮ ᱚᱞ ᱪᱤᱠᱤ ᱨᱤᱱ ᱢᱟᱥᱴᱚᱨᱮ ᱱᱤᱭᱩᱠᱛ ᱞᱮᱫ ᱠᱚᱣᱟ ᱥᱚᱨᱠᱟᱨ ᱥᱮᱫ ᱠᱷᱚᱡ, ᱜᱷᱟᱱᱴᱤ ᱴᱤᱪᱟᱨ ᱞᱮᱠᱟ᱾ ᱟᱨ ᱱᱩᱭ ᱦᱮᱢᱚᱱᱛ ᱥᱚᱨᱮᱱ ᱥᱚᱨᱠᱟᱨ ᱦᱮᱡ ᱛᱟᱨᱟ ᱜᱮ ᱚᱞ ᱪᱤᱠᱤ ᱢᱟᱥᱴᱚᱨ ᱠᱚᱫᱚᱭ ᱵᱚᱱᱫᱚ ᱠᱟᱫ ᱠᱚᱣᱟ, ᱡᱮ ᱱᱚᱣᱟ ᱚᱞ ᱪᱤᱠᱤ ᱛᱮ ᱚᱞ ᱯᱟᱲᱦᱟᱣ ᱫᱚ ᱵᱚᱱᱫᱚᱜ ᱢᱟ᱾ ᱟᱫᱚ ᱤᱧ ᱟᱯᱮ ᱠᱚ ᱵᱷᱟᱨᱚᱛ ᱡᱟᱠᱟᱛ ᱥᱮᱸᱜᱮᱞ ᱨᱤᱱ ᱟᱹᱭᱩᱨᱤᱭᱟᱹ ᱠᱟᱹᱢᱤᱭᱟᱹ ᱠᱚ ᱟᱨ ᱱᱟᱣᱟᱱ ᱠᱚ ᱡᱟᱦᱟᱸᱭ ᱜᱮ, ᱟᱨ ᱵᱟᱝᱠᱷᱟᱱ ᱡᱟᱦᱟᱸᱭ ᱠᱚᱫᱚ ᱥᱮᱸᱜᱮᱞ ᱚᱵᱷᱤᱭᱟᱱ ᱥᱟᱞᱟᱜ ᱟᱹᱣᱨᱤ ᱯᱮ ᱜᱟᱛᱮᱜᱼᱟ ᱪᱮ ᱯᱮ ᱥᱮᱞᱮᱫ ᱟᱠᱟᱱᱟ, ᱵᱟᱰᱟᱭ ᱡᱚᱝ ᱠᱟᱛᱷᱟ ᱱᱚᱣᱟ ᱦᱚᱸ ᱟᱵᱚ ᱞᱟᱹᱜᱤᱫ ᱡᱮ ᱱᱩᱭ ᱡᱮᱮᱢᱮᱢ ᱯᱟᱨᱴᱤ ᱡᱟᱦᱟᱸᱭ ᱵᱚ ᱩᱭᱦᱟᱹᱨᱮᱜᱼᱟ, ᱱᱩᱭ ᱫᱚ ᱟᱵᱚᱣᱟᱜ ᱯᱟᱨᱴᱤ ᱠᱟᱱᱟ᱾ ᱱᱩᱭ ᱫᱚ ᱥᱟᱨᱱᱟ ᱫᱷᱚᱨᱚᱢ ᱞᱟᱹᱜᱤᱫ ᱛᱤᱥ ᱦᱚᱸ ᱵᱟᱭ ᱨᱚᱲ ᱟᱠᱟᱫᱼᱟ᱾ ᱥᱟᱱᱛᱟᱞᱤ ᱯᱟᱹᱨᱥᱤ ᱚᱞ ᱪᱤᱠᱤ ᱞᱟᱹᱜᱤᱫ ᱯᱟᱨᱞᱤᱭᱟᱢᱮᱱᱴ ᱨᱮ, ᱵᱟᱦᱟᱨ ᱨᱮ, ᱚᱠᱟ ᱨᱮᱦᱚᱸ ᱵᱟᱭ ᱨᱚᱲ ᱟᱠᱟᱫᱼᱟ᱾ ᱟᱵᱚᱣᱟᱜ ᱯᱟᱹᱨᱥᱤ ᱛᱮᱦᱮᱧ 8 ᱥᱤᱰᱩᱞ ᱟᱠᱟᱱᱟ, ᱟᱨ ᱚᱞ ᱪᱤᱠᱤ ᱟᱵᱚᱣᱟᱜ ᱡᱟᱦᱟᱸ ᱦᱚᱨᱚᱯ ᱪᱮ ᱞᱤᱯᱤ, ᱱᱚᱣᱟ ᱫᱚ ᱥᱟᱞᱠᱷᱟᱱ ᱢᱩᱨᱢᱩ ᱟᱨ ᱟᱯᱮ ᱠᱚᱣᱟᱜ ᱜᱚᱲᱚ ᱛᱮ ᱥᱟᱱᱛᱟᱞᱤ ᱵᱷᱟᱥᱟ ᱢᱳᱨᱪᱟ ᱟᱱᱫᱳᱞᱚᱱ ᱛᱮ ᱦᱩᱭ ᱟᱠᱟᱱᱟ᱾ ᱱᱚᱣᱟ ᱨᱮ ᱡᱮᱮᱢᱮᱢ ᱟᱜ ᱫᱚ ᱢᱤᱫ ᱯᱩᱭᱥᱟᱹ ᱨᱮᱭᱟᱜ ᱜᱚᱲᱚ ᱵᱟᱹᱱᱩᱜᱼᱟ, ᱵᱚᱨᱚᱝ ᱜᱚᱴᱟ ᱱᱩᱠᱩ ᱫᱚᱠᱚ ᱵᱤᱨᱳᱫᱷ ᱞᱟᱜᱼᱟ᱾ ᱟᱫᱚ ᱱᱚᱣᱟ ᱠᱟᱛᱷᱟ ᱦᱚᱸ ᱟᱯᱮ ᱛᱮᱦᱮᱧᱤᱧ ᱞᱟᱹᱭ ᱥᱟᱰᱮᱭᱟᱫ ᱯᱮᱭᱟ ᱡᱮ ᱟᱯᱮ ᱱᱚᱣᱟ ᱵᱟᱰᱟᱭ ᱯᱮ᱾ ᱱᱤᱛ ᱫᱚ ᱪᱚᱣᱛᱷᱟ ᱯᱚᱭᱮᱱᱴ ᱤᱧ ᱞᱟᱹᱭ ᱥᱟᱱᱟᱧ ᱠᱟᱱᱟ ᱟᱯᱮ ᱵᱩᱡᱷᱟᱹᱣ ᱞᱟᱹᱜᱤᱫ, ᱡᱮ ᱨᱟᱡᱽᱱᱤᱛᱤ ᱫᱟᱲᱮ ᱛᱮᱜᱮ ᱡᱮᱛᱮ ᱡᱩᱲᱩ ᱧᱟᱢᱚᱜᱼᱟ᱾ ᱟᱫᱚ ᱡᱷᱟᱲᱠᱷᱚᱸᱰ ᱨᱮᱫᱚ ᱱᱤᱛ ᱪᱟᱯᱚ ᱡᱩᱲᱩ ᱟᱠᱟᱱᱟ ᱵᱚ, ᱟᱨ ᱡᱮᱛᱮ ᱠᱷᱚᱡ ᱢᱟᱨᱟᱝ ᱡᱩᱲᱩ ᱡᱟᱦᱟᱸ ᱛᱮ ᱧᱟᱢᱚᱜ ᱫᱚᱨᱠᱟᱨ, ᱚᱱᱟ ᱱᱤᱛᱤ ᱜᱮ ᱡᱷᱟᱲᱠᱷᱚᱸᱰ ᱨᱮ ᱵᱟᱭ ᱵᱮᱱᱟᱣ ᱞᱮᱱᱟ᱾ ᱚᱱᱟ ᱫᱚᱠᱚ ᱢᱮᱛᱟᱜᱼᱟ ᱰᱚᱢᱤᱥᱟᱭᱤᱞ ᱯᱚᱞᱤᱥᱤ ᱟᱨ ᱨᱤᱡᱟᱨᱵᱷᱮᱥᱚᱱ ᱯᱚᱞᱤᱥᱤ᱾ ᱛᱚ ᱰᱚᱢᱤᱥᱟᱭᱤᱞ ᱯᱚᱞᱤᱥᱤ ᱢᱟᱱᱮ ᱫᱚ ᱡᱮ ᱳᱰᱤᱥᱟ ᱨᱟᱡᱽ ᱨᱮᱫᱚ ᱚᱠᱚᱭ ᱠᱚ ᱢᱟᱲᱟᱝ ᱪᱟᱹᱠᱨᱤ ᱠᱚ ᱧᱟᱢᱟ, ᱵᱟᱝᱜᱟᱞ ᱨᱟᱡᱽ ᱨᱮ ᱚᱠᱚᱭ ᱠᱚ ᱢᱟᱲᱟᱝ ᱪᱟᱹᱠᱨᱤ ᱠᱚ ᱧᱟᱢᱟ, ᱥᱮ ᱵᱤᱦᱟᱨ ᱨᱟᱡᱽ ᱨᱮ, ᱡᱷᱟᱲᱠᱷᱚᱸᱰ ᱨᱟᱡᱽ ᱨᱮ᱾ ᱟᱫᱚ ᱡᱮᱛᱮ ᱨᱟᱡᱽ ᱨᱮᱜᱮ ᱚᱱᱠᱟᱱᱟᱜ ᱯᱚᱞᱤᱥᱤ ᱪᱮ ᱱᱤᱛᱤ ᱢᱮᱱᱟᱜᱼᱟ, ᱚᱱᱟᱜᱮ ᱰᱚᱢᱤᱥᱟᱭᱤᱞ ᱯᱚᱞᱤᱥᱤ ᱪᱮ ᱥᱛᱷᱟᱱᱤᱭᱚᱛᱟ ᱱᱤᱛᱤ ᱠᱚ ᱢᱮᱛᱟᱜᱼᱟ᱾ ᱡᱮ ᱢᱟᱲᱟᱝ ᱫᱚ ᱳᱰᱤᱥᱟ ᱨᱮᱫᱚ ᱳᱰᱤᱥᱟ ᱨᱮᱱ ᱦᱚᱲ ᱜᱮ ᱪᱟᱹᱠᱨᱤ ᱠᱚ ᱧᱟᱢᱟ, ᱩᱱᱠᱩ ᱞᱟᱹᱜᱤᱫ ᱜᱮ ᱚᱱᱟ ᱫᱚ ᱨᱤᱡᱟᱨᱵᱷ ᱛᱟᱦᱮᱱᱟ᱾ ᱵᱟᱝᱜᱟᱞ ᱨᱮᱦᱚᱸ ᱵᱟᱝᱜᱟᱞᱤ ᱠᱚ ᱞᱟᱹᱜᱤᱫ᱾ ᱟᱫᱚ ᱳᱰᱤᱥᱟ ᱨᱮᱫᱚ ᱪᱮᱫ ᱞᱮᱠᱟᱨᱮᱢ ᱪᱤᱱᱦᱟᱹᱣᱮᱭᱟ ᱚᱠᱚᱭ ᱫᱚ ᱳᱰᱤᱥᱟ ᱨᱤᱱᱤᱡ ᱠᱟᱱᱟᱭ? ᱤᱱᱟᱹ ᱠᱷᱟᱱ ᱩᱱᱤ ᱫᱚ ᱟᱡᱟᱜ ᱚᱠᱟ ᱥᱠᱩᱞ ᱠᱚᱞᱮᱡᱽ ᱨᱮ ᱯᱟᱲᱦᱟᱣ ᱟᱠᱟᱱᱟᱭ, ᱳᱰᱤᱭᱟ ᱵᱷᱟᱥᱟ ᱥᱚᱝᱥᱠᱨᱤᱛᱤ ᱵᱟᱰᱟᱭᱟᱭ ᱪᱮ ᱵᱟᱝᱟ, ᱟᱨ ᱟᱡᱟᱜ ᱚᱛ ᱦᱟᱥᱟ ᱟᱹᱛᱩ ᱫᱤᱥᱚᱢ ᱨᱮᱭᱟᱜ ᱠᱟᱜᱚᱡᱽ ᱠᱚ ᱢᱮᱱᱟᱜᱼᱟ ᱪᱮ ᱵᱟᱝᱟ᱾ ᱛᱚ ᱚᱱᱟ ᱨᱟᱡᱽ ᱨᱮᱭᱟᱜ ᱵᱷᱟᱥᱟ ᱥᱚᱝᱥᱠᱨᱤᱛᱤ, ᱚᱱᱟ ᱨᱟᱡᱽ ᱨᱮᱭᱟᱜ ᱥᱠᱩᱞ ᱠᱚᱞᱮᱡᱽ ᱨᱮ ᱯᱟᱲᱦᱟᱣ ᱟᱠᱟᱱᱟᱭ ᱪᱮ ᱵᱟᱝᱟ, ᱵᱟᱠᱷᱟᱱ ᱚᱱᱟ ᱨᱟᱡᱽ ᱨᱮ ᱟᱡᱟᱜ ᱚᱛ ᱦᱟᱥᱟ ᱚᱲᱟᱜ ᱫᱩᱣᱟᱹᱨ ᱨᱮᱭᱟᱜ ᱠᱟᱜᱚᱡᱽ ᱠᱚ ᱢᱮᱱᱟᱜᱼᱟ ᱪᱮ ᱵᱟᱝ ᱜᱮ᱾ ᱡᱮᱛᱮ ᱨᱟᱡᱽ ᱨᱮᱜᱮ ᱱᱚᱝᱠᱟ ᱢᱮᱱᱟᱜᱼᱟ᱾ ᱢᱟᱦᱫᱮᱨ ᱜᱮ ᱵᱤᱦᱟᱨ ᱨᱤᱱᱤᱡ ᱢᱩᱠᱷᱭᱚᱢᱚᱱᱛᱨᱤ ᱱᱤᱛᱤᱥ ᱠᱩᱢᱟᱨᱮ ᱜᱷᱳᱥᱱᱟ ᱠᱮᱜᱼᱟ ᱡᱮ ᱵᱤᱦᱟᱨ ᱨᱮᱫᱚ ᱡᱮᱛᱮ ᱥᱠᱩᱞ ᱨᱤᱱ ᱢᱟᱥᱴᱚᱨ ᱫᱚ ᱠᱮᱵᱚᱞ ᱟᱨ ᱠᱮᱵᱚᱞ ᱵᱤᱦᱟᱨ ᱨᱤᱱ ᱦᱚᱲ ᱜᱮᱠᱚ ᱦᱟᱛᱟᱜᱼᱟ, ᱢᱤᱫ ᱦᱚᱲ ᱦᱚᱸ ᱵᱟᱦᱨᱮ ᱨᱤᱱ ᱫᱚ ᱵᱟᱵᱚ ᱦᱟᱛᱟᱣ ᱠᱚᱣᱟ᱾ ᱛᱚ ᱡᱷᱟᱲᱠᱷᱚᱸᱰ ᱨᱟᱡᱽ ᱫᱚ ᱵᱮᱱᱟᱣᱮᱱ ᱯᱚᱨᱮ ᱟᱯᱮ ᱵᱟᱰᱟᱭ ᱫᱚᱨᱠᱟᱨ, ᱩᱱ ᱡᱚᱦᱚᱜ ᱫᱚ ᱵᱟᱵᱩᱞᱟᱞ ᱢᱟᱨᱟᱱᱰᱤ ᱡᱷᱟᱲᱠᱷᱚᱸᱰ ᱨᱮᱫᱚ ᱢᱩᱠᱷᱭᱚᱢᱚᱱᱛᱨᱤ ᱛᱟᱦᱮᱸ ᱠᱟᱱᱟᱭ ᱟᱨ ᱵᱤᱡᱮᱯᱤ ᱥᱚᱨᱠᱟᱨ ᱛᱟᱦᱮᱸ ᱠᱟᱱᱟ᱾ ᱤᱧ ᱦᱚᱸ ᱵᱤᱡᱮᱯᱤ ᱠᱷᱚᱡ ᱜᱮ ᱮᱢᱯᱤᱧ ᱛᱟᱦᱮᱸ ᱠᱟᱱᱟ ᱢᱚᱭᱩᱨᱵᱷᱚᱸᱡᱽ ᱩᱰᱤᱥᱟ ᱠᱷᱚᱡ᱾ ᱟᱨ ᱤᱧ ᱜᱮ ᱡᱷᱟᱲᱠᱷᱚᱸᱰ ᱨᱮ ᱟᱱᱫᱳᱞᱚᱱᱤᱧ ᱮᱦᱚᱵ ᱠᱮᱜᱼᱟ᱾ ᱟᱹᱫᱤᱵᱟᱹᱥᱤ ᱡᱷᱟᱲᱠᱷᱚᱸᱰ ᱡᱟᱱᱟᱫᱷᱤᱠᱟᱨ ᱢᱚᱧᱪᱚ ᱢᱤᱫᱴᱟᱝ ᱢᱚᱧᱪᱚ ᱵᱮᱱᱟᱣ ᱠᱟᱛᱮ ᱡᱮ ᱨᱟᱡᱽ ᱵᱮᱱᱟᱣ ᱮᱱᱟ, ᱡᱟᱦᱟᱸᱭ ᱠᱚ ᱞᱟᱹᱜᱤᱫ ᱨᱟᱡᱽ ᱵᱮᱱᱟᱣ ᱟᱠᱟᱱᱟ, ᱩᱱᱠᱩ ᱱᱤᱛ ᱫᱚ ᱡᱩᱲᱩ ᱵᱚ ᱮᱢᱟ ᱠᱚᱢᱟ᱾ ᱚᱱᱟ ᱞᱟᱹᱜᱤᱫ ᱱᱤᱛᱤ ᱵᱮᱱᱟᱜ ᱢᱟ, ᱯᱚᱞᱤᱥᱤ ᱵᱮᱱᱟᱜ ᱢᱟ᱾ ᱟᱨ ᱚᱱᱟᱜᱮ ᱰᱚᱢᱤᱥᱟᱭᱤᱞ ᱟᱨ ᱨᱤᱡᱟᱨᱵᱷᱮᱥᱚᱱ ᱯᱚᱞᱤᱥᱤ ᱞᱟᱹᱜᱤᱫ ᱵᱚᱦᱩᱛ ᱡᱳᱨᱫᱟᱨ ᱞᱟᱲᱟᱣᱱᱟ ᱮᱦᱚᱵ ᱮᱱᱟ᱾ ᱜᱚᱴᱟ ᱡᱷᱟᱲᱠᱷᱚᱸᱰ ᱨᱮ ᱟᱹᱰᱤ ᱫᱷᱟᱣ ᱵᱚᱱᱫᱤ ᱦᱩᱭᱱᱟ, ᱟᱹᱰᱤ ᱜᱟᱱ ᱦᱚᱲ ᱠᱚ ᱜᱚᱡ ᱮᱱᱟ᱾ ᱞᱮᱠᱤᱱ ᱩᱱ ᱡᱚᱦᱚᱜ ᱥᱤᱵᱩ ᱥᱚᱨᱮᱱ ᱟᱨ ᱡᱮᱮᱢᱮᱢ ᱯᱟᱨᱴᱤ ᱜᱮ ᱚᱱᱟ ᱰᱚᱢᱤᱥᱟᱭᱤᱞ ᱟᱨ ᱨᱤᱡᱟᱨᱵᱷᱮᱥᱚᱱ ᱟᱱᱫᱳᱞᱚᱱ ᱫᱚ ᱥᱮᱸᱜᱮᱞ ᱨᱮ ᱫᱟᱜ ᱠᱤᱱ ᱫᱩᱞᱟᱜᱼᱟ᱾ ᱟᱯᱮ ᱵᱟᱯᱮ ᱯᱟᱹᱛᱭᱟᱹᱜᱼᱟ ᱡᱮ ᱡᱟᱢᱥᱮᱫᱽᱯᱩᱨ ᱞᱮᱠᱟᱱ ᱵᱟᱡᱟᱨ, ᱵᱳᱠᱟᱨᱳ ᱵᱟᱡᱟᱨ, ᱫᱷᱟᱱᱵᱟᱫᱽ ᱵᱟᱡᱟᱨ, ᱨᱟᱸᱪᱤ ᱵᱟᱡᱟᱨ ᱠᱷᱚᱡ ᱵᱤᱦᱟᱨ ᱟᱨ ᱵᱟᱦᱟᱨ ᱨᱤᱱ ᱦᱚᱲ ᱫᱚ ᱵᱚᱛᱚᱨ ᱛᱮ ᱟᱠᱚᱣᱟᱜ ᱚᱲᱟᱜ ᱫᱩᱣᱟᱹᱨ ᱟᱹᱠᱷᱨᱤᱧ ᱠᱟᱛᱮ ᱥᱟᱱᱟᱢᱟᱜ ᱜᱷᱮᱴ ᱢᱚᱨᱪᱟ ᱠᱟᱛᱮ, ᱜᱷᱮᱴ ᱢᱚᱴ ᱠᱟᱛᱮ ᱧᱤᱨ ᱠᱚ ᱮᱦᱚᱵ ᱞᱮᱜᱼᱟ᱾ ᱡᱮ ᱱᱚᱣᱟ ᱡᱷᱟᱲᱠᱷᱚᱸᱰ ᱨᱟᱡᱽ ᱨᱮ ᱟᱹᱫᱤᱵᱟᱹᱥᱤ ᱟᱹᱰᱤ ᱥᱟᱞ ᱠᱷᱚᱱ ᱵᱚ ᱥᱟᱥᱚᱱ ᱠᱮᱫ ᱠᱚᱣᱟ, ᱡᱮᱵᱮᱫ ᱠᱮᱫ ᱠᱚᱣᱟ ᱵᱚ, ᱨᱮᱡ ᱠᱮᱫ ᱠᱚᱣᱟ ᱠᱚ, ᱱᱤᱛ ᱫᱚ ᱟᱠᱚ ᱨᱟᱡᱽ ᱠᱚ ᱧᱟᱢ ᱠᱮᱜᱼᱟ, ᱟᱵᱚ ᱫᱚ ᱱᱟᱦᱟᱜ ᱫᱟᱞ ᱛᱚᱞ ᱠᱟᱛᱮ ᱠᱚ ᱞᱟᱜᱟ ᱵᱚᱱ ᱜᱮᱭᱟ᱾ ᱟᱫᱚ ᱱᱚᱣᱟ ᱰᱚᱢᱤᱥᱟᱭᱤᱞ ᱟᱨ ᱨᱤᱡᱟᱨᱵᱷᱮᱥᱚᱱ ᱟᱱᱫᱳᱞᱚᱱ ᱛᱮ ᱟᱠᱚ ᱫᱚ ᱚᱱᱠᱟᱱᱟᱜ ᱢᱤᱫᱴᱟᱝ ᱥᱟᱸᱫᱮᱥ ᱠᱚ ᱧᱟᱢ ᱠᱮᱜᱼᱟ᱾